ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ, ᱡᱟᱦᱟᱸ ᱞᱮᱠᱟ ᱠᱷᱚᱵᱚᱨ ᱠᱚ ᱥᱮᱴᱮᱨᱚᱜ ᱠᱟᱱᱟ, ᱵᱷᱟᱭᱨᱟᱞᱚᱜ ᱠᱟᱱᱟ, ᱠᱩᱲᱤ ᱦᱚᱯᱚᱱ ᱪᱮᱛᱟᱱ ᱨᱮ ᱱᱟᱦᱟᱪᱟᱨ ᱪᱟᱹᱞᱩ ᱟᱠᱟᱱᱟ᱾ ᱛᱚ ᱚᱱᱠᱟ ᱜᱮ ᱠᱤᱪᱷᱩ ᱫᱤᱱ ᱞᱟᱦᱟ ᱨᱮ ᱢᱤᱫ ᱵᱷᱤᱰᱤᱭᱳᱧ ᱟᱲᱟᱜ ᱞᱮᱜᱼᱟ, ᱯᱨᱤᱭᱚᱝᱠᱟ ᱦᱟᱸᱥᱫᱟ ᱪᱮᱛᱟᱱ ᱨᱮ ᱱᱟᱦᱟᱪᱟᱨ ᱦᱩᱭ ᱞᱮᱱᱟ, ᱢᱮᱱᱫᱚ ᱩᱱᱤᱭᱟᱜ ᱢᱚᱨᱰᱚᱨ ᱦᱩᱭ ᱞᱮᱱᱟ᱾ ᱟᱨᱳᱯᱤ ᱟᱹᱣᱨᱤ ᱠᱚ ᱥᱟᱵᱮ ᱛᱟᱦᱮᱸᱜᱼᱟ, ᱢᱮᱱᱠᱷᱟᱱ ᱱᱤᱛᱚᱜ ᱫᱚᱠᱚ ᱥᱟᱵ ᱠᱟᱫᱮᱭᱟ᱾ ᱯᱚᱥᱪᱤᱢ ᱵᱟᱝᱜᱟᱞ ᱨᱮᱱᱟᱜ ᱡᱟᱦᱟᱸ ᱯᱩᱨᱵ ᱵᱚᱨᱫᱷᱚᱢᱟᱱ ᱢᱮᱱᱟᱜ ᱠᱟᱜᱼᱟ, ᱚᱸᱰᱮᱱᱤᱡ ᱯᱨᱤᱭᱚᱝᱠᱟ ᱦᱟᱸᱥᱫᱟ ᱧᱩᱛᱩᱢᱟᱱ ᱢᱤᱫ ᱠᱩᱲᱤ ᱢᱚᱨᱰᱚᱨ ᱦᱩᱭ ᱞᱮᱱᱟ ᱚᱲᱟᱜ ᱥᱩᱨ ᱨᱮᱜᱮ᱾ ᱛᱚ ᱱᱚᱰᱮ ᱟᱨᱳᱯᱤ ᱡᱟᱦᱟᱸᱭ ᱠᱟᱱᱟᱭ, ᱟᱸᱡᱚᱢ ᱞᱮᱠᱷᱟᱱ ᱦᱟᱦᱟᱲᱟ ᱵᱩᱡᱷᱟᱹᱣᱮᱱᱟ, ᱩᱱᱤ ᱫᱚ ᱟᱡᱤᱡ ᱫᱩᱞᱟᱹᱲ ᱜᱟᱛᱮ ᱠᱟᱱᱟᱭ, ᱵᱚᱭᱯᱷᱨᱮᱱᱰ ᱠᱟᱱᱟᱭ᱾ ᱪᱤᱠᱟᱹᱛᱮ ᱵᱚᱭᱦᱟ, ᱪᱤᱠᱟᱹᱛᱮ? ᱚᱡᱚᱭ ᱴᱩᱰᱩ ᱛᱟᱭ ᱧᱩᱛᱩᱢ᱾ ᱪᱤᱠᱟᱹᱛᱮ ᱟᱢᱤᱡ ᱫᱩᱞᱟᱹᱲ ᱜᱟᱛᱮ ᱜᱮᱢ ᱜᱚᱡ ᱠᱮᱫᱮᱭᱟ? ᱡᱩᱫᱤ ᱡᱟᱦᱟᱸ ᱛᱤᱥ ᱱᱚᱣᱟ ᱵᱷᱤᱰᱤᱭᱳᱢ ᱧᱮᱞᱟ, ᱠᱟᱹᱴᱤᱡ ᱩᱭᱦᱟᱹᱨ ᱧᱚᱜ ᱢᱮ᱾ ᱩᱭᱦᱟᱹᱨ ᱵᱟᱠᱷᱨᱟ ᱚᱠᱛᱚ ᱢᱟ ᱵᱟᱹᱱᱩᱜ ᱠᱟᱜᱼᱟ, ᱟᱢ ᱢᱟ ᱡᱮᱞ ᱠᱚ ᱤᱫᱤ ᱢᱮᱭᱟ, ᱱᱤᱛᱚᱜ ᱡᱮᱞ ᱨᱮᱢ ᱛᱟᱦᱮᱸ ᱠᱚᱜᱼᱟ, ᱵᱚᱱᱫ ᱠᱩᱴᱷᱨᱤ ᱵᱷᱤᱛᱤᱨ ᱨᱮ, ᱚᱸᱰᱮ ᱟᱨ ᱫᱤᱥᱚᱢ ᱯᱩᱨᱟᱹ ᱧᱩᱛᱟᱹᱛ ᱜᱮᱢ ᱧᱮᱞ ᱧᱟᱢᱟ᱾ ᱟᱫᱚ ᱪᱮᱫ ᱦᱚᱸ ᱵᱟᱝᱟ, ᱡᱟᱦᱟᱸ ᱛᱤᱥᱮᱢ ᱚᱰᱚᱠᱚᱜᱼᱟ, ᱚᱰᱚᱠᱚᱜ ᱟᱢ ᱥᱮ ᱯᱟᱹᱥᱤ ᱢᱮᱭᱟ ᱠᱚ, ᱚᱱᱟ ᱫᱚ ᱦᱟᱸᱜ, ᱚᱱᱟ ᱫᱚ ᱠᱳᱨᱴ ᱜᱮ ᱯᱷᱟᱭᱥᱟᱞᱟᱭᱟ, ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱪᱤᱠᱟᱹᱛᱮ, ᱤᱧᱟᱹᱜ ᱞᱟᱹᱭ ᱦᱩᱭᱩᱜ ᱠᱟᱱᱟ, ᱪᱤᱠᱟᱹᱛᱮ ᱯᱮ ᱜᱚᱡ ᱫᱟᱲᱮᱭᱟᱠᱚ ᱠᱟᱱᱟ? ᱟᱢ ᱡᱟᱦᱟᱸᱭᱮᱢ ᱠᱩᱥᱤᱭᱟᱫᱮ ᱛᱟᱦᱮᱸᱫ, ᱡᱟᱦᱟᱸᱭ ᱯᱩᱭᱞᱩ ᱠᱷᱚᱡ ᱧᱮᱯᱮᱞ ᱠᱟᱛᱮ ᱩᱱᱤᱢ ᱠᱩᱥᱤᱭᱟᱫᱮᱭᱟ, ᱟᱭ ᱞᱚᱵᱷ ᱭᱩᱢ ᱢᱮᱛᱟᱫᱮᱭᱟ, ᱡᱚᱛᱚᱱᱟᱜ ᱫᱩᱞᱟᱹᱲ ᱠᱮᱫᱮᱭᱟᱢ, ᱥᱟᱹᱜᱟᱹᱭᱮᱢ ᱡᱚᱲᱟᱣ ᱠᱮᱜᱼᱟ, ᱢᱮᱱᱠᱷᱟᱱ ᱢᱩᱪᱟᱹᱫ ᱨᱮ ᱩᱱᱤ ᱜᱮᱢ ᱜᱚᱡᱮ ᱠᱟᱱᱟ᱾ ᱟᱨᱮ, ᱡᱩᱫᱤ ᱡᱟᱦᱟᱱᱟᱜ ᱰᱤᱥᱯᱤᱭᱩᱴ ᱦᱩᱭ ᱟᱠᱟᱱᱟ ᱟᱹᱵᱤᱱ ᱵᱷᱤᱛᱤᱨ ᱨᱮ, ᱛᱚᱵᱮ ᱫᱚ ᱨᱚᱯᱚᱲ ᱠᱟᱛᱮ ᱥᱚᱞᱵᱷ ᱵᱤᱱ᱾ ᱡᱩᱫᱤ ᱵᱟᱝ ᱥᱚᱞᱵᱷᱚᱜ ᱠᱟᱱᱟ, ᱛᱚᱵᱮ ᱫᱚ ᱴᱷᱤᱠ ᱜᱮᱭᱟ, ᱥᱟᱭᱤᱰᱚᱜ ᱵᱤᱱ, ᱵᱷᱮᱜᱟᱨᱚᱜ ᱵᱤᱱ᱾ ᱟᱨᱮ, ᱵᱟᱯᱞᱟ ᱠᱟᱛᱮ ᱛᱤᱱᱟᱹᱜ ᱦᱚᱲ ᱠᱚ ᱵᱷᱮᱜᱟᱨᱚᱜ ᱠᱟᱱᱟ᱾ ᱟᱵᱚ ᱡᱮ ᱥᱤᱥᱴᱮᱢ ᱵᱟᱹᱱᱩᱜ ᱠᱟᱜᱼᱟ ᱥᱮ, ᱰᱤᱵᱷᱳᱨᱥ ᱥᱤᱥᱴᱮᱢ, ᱰᱤᱵᱷᱳᱨᱥ ᱮᱢᱟᱭ ᱢᱮ, ᱩᱱᱤ ᱟᱡᱟᱜ ᱞᱟᱭᱤᱯᱷ ᱮ ᱵᱟᱧᱪᱟᱜᱼᱟ, ᱤᱧ ᱤᱧᱟᱹᱜ ᱞᱟᱭᱤᱯᱷ ᱤᱧ ᱵᱟᱧᱪᱟᱜᱼᱟ᱾ ᱚᱠᱚᱭ ᱦᱚᱸ ᱱᱚᱰᱮ ᱛᱚᱞ ᱫᱚᱦᱚ ᱥᱤᱥᱴᱮᱢ ᱫᱚ ᱵᱟᱝᱟ᱾ ᱫᱩᱞᱟᱹᱲ ᱨᱮᱦᱚᱸ ᱚᱱᱠᱟ ᱜᱮ, ᱫᱩᱞᱟᱹᱲ ᱠᱮᱜᱼᱟ ᱵᱤᱱ, ᱡᱩᱫᱤ ᱵᱟᱝ ᱥᱟᱠᱥᱮᱥᱚᱜ ᱠᱟᱱᱟ, ᱵᱟᱯᱞᱟ ᱵᱟᱹᱵᱤᱱ ᱵᱟᱯᱞᱟ ᱫᱟᱲᱮᱭᱟᱜ ᱠᱟᱱᱟ, ᱴᱷᱤᱠ ᱜᱮᱭᱟ, ᱥᱟᱭᱤᱰᱚᱜ ᱵᱤᱱ᱾ ᱵᱨᱮᱠᱚᱯ ᱣᱟᱨᱰ ᱠᱚᱫᱚ ᱪᱮᱫ ᱠᱷᱟᱹᱛᱤᱨ ᱢᱮᱱᱟᱜᱼᱟ? ᱚᱱᱟ ᱠᱚᱨᱮ ᱜᱮ ᱚᱸᱰᱮ ᱫᱚ ᱞᱟᱜᱟᱜᱼᱟ, ᱵᱨᱮᱠᱚᱯ ᱵᱤᱱ᱾ ᱰᱤᱵᱷᱳᱨᱥ ᱣᱟᱨᱰ ᱪᱮᱫ ᱠᱷᱟᱹᱛᱤᱨ ᱦᱮᱱᱟᱜᱼᱟ? ᱰᱤᱵᱷᱳᱨᱥ ᱵᱤᱱ᱾ ᱛᱚ ᱵᱟᱯᱞᱟ ᱠᱷᱟᱱ ᱫᱚ ᱰᱤᱵᱷᱳᱨᱥ ᱜᱮᱭᱟ ᱵᱤᱱ, ᱡᱮᱦᱮᱛᱩ ᱰᱟᱺᱜᱩᱣᱟᱹ ᱜᱮᱭᱟ ᱵᱤᱱ, ᱵᱨᱮᱠᱚᱯ ᱵᱤᱱ᱾ ᱛᱚ ᱟᱨᱦᱚᱸ ᱞᱟᱭᱤᱯᱷ ᱨᱮᱠᱚ ᱦᱤᱡᱩᱜ ᱜᱮᱭᱟ᱾ ᱛᱚ ᱩᱱᱤ ᱵᱟᱭ ᱧᱟᱢᱚᱜ ᱛᱮ ᱥᱮ ᱟᱨᱦᱚᱸ ᱚᱠᱚᱭ ᱦᱚᱸ ᱵᱟᱠᱚ ᱧᱟᱢᱚᱜᱼᱟ? ᱵᱟᱝᱟ, ᱩᱱᱤ ᱵᱟᱹᱧ ᱧᱟᱢ ᱞᱮᱫᱮᱭᱟ ᱛᱚ, ᱤᱧᱤᱡ ᱵᱟᱝ ᱢᱟᱱᱮ ᱚᱠᱚᱭᱤᱡ ᱦᱚᱸ ᱵᱟᱝ᱾ ᱚᱱᱮ ᱚᱱᱟ ᱠᱚ ᱵᱷᱟᱹᱵᱤ ᱞᱮᱠᱷᱟᱱ ᱫᱚ ᱟᱫᱚ ᱢᱚᱨᱰᱚᱨ ᱥᱮᱱᱮᱢ ᱥᱮᱱᱚᱜᱼᱟ᱾ ᱟᱨ ᱚᱱᱮ ᱚᱱᱠᱟ ᱜᱮ ᱦᱩᱭ ᱟᱠᱟᱱᱟ, ᱜᱚᱡ ᱠᱮᱫᱮᱭᱟᱢ᱾ ᱟᱨᱮ ᱵᱟᱵᱟ, ᱪᱮᱫ ᱮ ᱵᱷᱩᱞ ᱞᱮᱜᱼᱟᱭ ᱩᱱᱤ ᱫᱚ? ᱪᱮᱫ ᱛᱟᱭ ᱵᱷᱩᱞ? ᱟᱢ ᱫᱩᱞᱟᱹᱲ ᱠᱟᱛᱮ ᱮ ᱵᱷᱩᱞ ᱠᱮᱜᱼᱟᱭ ᱠᱤ? ᱚᱱᱟ ᱵᱷᱩᱞ ᱠᱷᱟᱹᱛᱤᱨ ᱛᱮᱦᱮᱧ ᱟᱡ ᱜᱚᱡ ᱦᱩᱭ ᱟᱫᱮᱭᱟ, ᱡᱤᱣᱤ ᱮᱢ ᱦᱩᱭ ᱟᱫᱮᱭᱟ, ᱢᱩᱪᱟᱹᱫ ᱨᱮ ᱪᱷᱤᱱ ᱵᱷᱤᱱ ᱠᱟᱛᱮ ᱟᱢᱮᱢ ᱜᱚᱡ ᱠᱮᱫᱮᱭᱟ᱾ ᱪᱤᱠᱟᱹᱛᱮ ᱱᱚᱝᱠᱟ ᱵᱚᱱ ᱠᱚᱨᱟᱣ ᱫᱟᱲᱮᱭᱟᱜ ᱠᱟᱱᱟ? ᱚᱱᱟ ᱠᱷᱟᱹᱛᱤᱨ ᱡᱟᱦᱟᱸ ᱛᱤᱱᱟᱹᱜ ᱜᱮ ᱠᱚᱲᱟ ᱦᱚᱯᱚᱱ ᱦᱩᱭᱮᱱ, ᱠᱩᱲᱤ ᱦᱚᱯᱚᱱ ᱦᱩᱭᱮᱱ, ᱡᱟᱦᱟᱸᱭ ᱠᱚᱜᱮ ᱯᱮ ᱧᱮᱞᱮᱜᱼᱟ ᱱᱚᱣᱟ ᱵᱷᱤᱰᱤᱭᱳ, ᱱᱚᱜᱼᱚᱭ ᱱᱚᱝᱠᱟᱱ ᱰᱟᱦᱟᱨ ᱫᱚ ᱟᱞᱚᱯᱮ ᱟᱯᱱᱟᱨ ᱛᱟᱵᱚᱱᱟ᱾ ᱱᱤᱛᱚᱜ ᱮᱢ ᱜᱚᱡ ᱠᱮᱫᱮᱭᱟ ᱨᱟᱹᱜᱤ ᱛᱮ, ᱚᱱᱮ ᱚᱱᱟ ᱤᱧ ᱯᱨᱚᱛᱮᱠ ᱵᱷᱤᱰᱤᱭᱳ ᱠᱚᱨᱮ ᱜᱤᱧ ᱞᱟᱹᱭ ᱵᱟᱲᱟᱭᱟ, ᱚᱱᱮ ᱢᱤᱢᱤᱫ ᱥᱮᱠᱮᱱᱰᱟᱜ ᱠᱟᱹᱢᱤ ᱦᱚᱨᱟ ᱟᱹᱰᱤ ᱮᱴᱠᱮᱴᱚᱬᱮ ᱦᱩᱭᱩᱜᱼᱟ, ᱟᱢᱟᱜ ᱞᱟᱭᱤᱯᱷ ᱯᱩᱨᱟᱹ ᱥᱯᱚᱭᱮᱞ ᱩᱛᱟᱹᱨᱚᱜᱼᱟ᱾ ᱢᱤᱢᱤᱫ ᱥᱮᱠᱮᱱᱰᱟᱜ ᱠᱟᱹᱢᱤ ᱦᱚᱨᱟ, ᱟᱢ ᱚᱠᱟ ᱥᱮᱠᱮᱱᱰ ᱨᱮ ᱛᱟᱨ ᱚᱱᱟᱢ ᱩᱭᱦᱟᱹᱨ ᱛᱤᱭᱳᱜ ᱠᱟᱜᱼᱟ, ᱯᱨᱤᱭᱚᱝᱠᱟ ᱦᱟᱸᱥᱫᱟᱧ ᱜᱚᱡᱮᱭᱟ, ᱢᱮᱱᱫᱩᱧ ᱜᱚᱡᱮᱭᱟ, ᱱᱩᱭ ᱤᱧ ᱥᱟᱞᱟᱜ ᱮ ᱵᱮᱭᱢᱟᱱ ᱠᱟᱜᱼᱟᱭ, ᱦᱩᱭᱮᱱ ᱡᱟᱦᱟᱸ ᱠᱮᱫ ᱜᱮ, ᱱᱩᱭᱤᱧ ᱜᱚᱡᱮᱭᱟ ᱢᱮᱱᱫᱩᱧ ᱜᱚᱡᱮᱭᱟ, ᱚᱱᱟ ᱦᱟᱸᱜ ᱮᱢ ᱩᱭᱦᱟᱹᱨ ᱛᱤᱭᱳᱜ ᱠᱟᱜᱼᱟ᱾ ᱚᱱᱟ ᱥᱮᱠᱮᱱᱰ ᱡᱩᱫᱤ ᱟᱢᱮᱢ ᱯᱚᱞᱚᱢ ᱦᱚᱪᱚ ᱠᱮᱭᱟ, ᱛᱚᱵᱮ ᱫᱚ ᱚᱸᱰᱮ ᱫᱚ ᱟᱢ ᱫᱚ ᱢᱚᱰᱨᱟᱨ ᱫᱚ ᱵᱟᱢ ᱥᱟᱡᱟᱣ ᱠᱚᱜᱼᱟ, ᱵᱮᱥ ᱛᱮᱜᱮᱢ, ᱵᱮᱥ ᱦᱚᱲ ᱜᱮᱢ ᱥᱟᱡᱟᱣ ᱠᱚᱜᱼᱟ ᱦᱩᱱᱟᱹᱝ᱾ ᱵᱟᱝ, ᱟᱢᱮᱢ ᱩᱭᱦᱟᱹᱨ ᱛᱤᱭᱳᱜ ᱠᱮᱜᱼᱟ, ᱜᱚᱡᱮᱭᱟᱹᱧ ᱢᱟᱱᱮᱧ ᱜᱚᱡᱮᱭᱟ, ᱜᱚᱡ ᱩᱛᱟᱹᱨ ᱠᱮᱫᱮᱭᱟᱢ᱾ ᱱᱤᱛᱚᱜ ᱟᱢ ᱡᱮᱞ ᱠᱚ ᱤᱫᱤ ᱢᱮᱭᱟ, ᱤᱱᱟᱹ ᱯᱚᱨᱮ ᱨᱮᱱᱟᱜ ᱥᱤᱪᱩᱭᱮᱥᱚᱱ ᱪᱮᱫ ᱦᱩᱭᱩᱜᱼᱟ? ᱟᱢ ᱢᱟ ᱮᱠ ᱨᱮᱢᱟ ᱡᱮᱞᱮᱢ ᱪᱟᱞᱟᱣᱮᱱᱟ, ᱚᱸᱰᱮ ᱡᱚᱢᱟᱜ ᱧᱩᱣᱟᱜ ᱮᱢ ᱧᱟᱢᱟ, ᱛᱤᱱᱟᱹᱜ ᱫᱤᱱᱮᱢ ᱛᱟᱦᱮᱱᱟ, ᱴᱷᱤᱠ ᱜᱮᱭᱟ, ᱚᱱᱟ ᱫᱚ ᱛᱟᱭᱚᱢ ᱵᱤᱫᱟᱹᱞ ᱠᱟᱛᱷᱟ᱾ ᱟᱢ ᱡᱟᱦᱟᱸᱭ ᱡᱟᱱᱟᱢ ᱞᱮᱫ ᱢᱮᱭᱟ, ᱤᱱᱟᱹ ᱠᱟᱛᱷᱟ ᱜᱤᱧ ᱞᱟᱹᱭᱮᱜᱼᱟ ᱤᱧ ᱫᱚ, ᱟᱭᱳ ᱵᱟᱵᱟ ᱠᱟᱛᱷᱟ ᱩᱭᱦᱟᱹᱨ ᱯᱮ ᱥᱮ ᱱᱟᱥᱮᱱᱟᱜ, ᱟᱭᱳ ᱵᱟᱵᱟ ᱠᱟᱛᱷᱟ ᱩᱭᱦᱟᱹᱨ ᱯᱮ᱾ ᱟᱢ ᱡᱟᱦᱟᱸᱭ ᱡᱟᱱᱟᱢ ᱞᱮᱫ ᱢᱮᱭᱟᱭ, ᱦᱟᱨᱟ ᱵᱩᱨᱩ ᱞᱮᱫ ᱢᱮᱭᱟᱭ, 10 ᱢᱟᱥ 10 ᱫᱤᱱ ᱞᱟᱡ ᱨᱮ ᱫᱚᱦᱚ ᱠᱟᱛᱮ ᱡᱟᱦᱟᱸᱭ ᱟᱭᱳᱭ ᱡᱟᱱᱟᱢ ᱞᱮᱫ ᱢᱮᱭᱟ, ᱩᱱᱤ ᱪᱮᱛᱟᱱ ᱨᱮ ᱟᱢᱟᱜ ᱠᱟᱹᱢᱤ ᱦᱚᱨᱟ ᱫᱚ ᱴᱳᱴᱟᱞ ᱜᱮ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱢ ᱫᱚᱢ ᱦᱟᱨᱟ ᱵᱩᱨᱩᱭᱮᱱᱟᱢ, ᱞᱚᱵᱽ ᱠᱮᱜᱼᱟᱢ, ᱵᱨᱮᱠᱚᱯ ᱠᱮᱜᱼᱟᱢ, ᱜᱚᱡ ᱠᱮᱫᱮᱭᱟᱢ, ᱢᱚᱰᱚᱨ ᱠᱮᱫᱮᱭᱟᱢ, ᱡᱮᱞᱮᱢ ᱪᱟᱞᱟᱣᱮᱱᱟ, ᱚᱱᱮ ᱚᱱᱠᱟ ᱵᱟᱠᱚ ᱧᱩ ᱵᱟᱲᱟ ᱠᱟᱛᱮᱫ ᱠᱚ ᱰᱟᱭᱞᱚᱜᱟ ᱠᱚᱲᱟ ᱠᱚ, "ᱡᱮᱞ ᱪᱟᱞᱟᱣ ᱠᱷᱟᱱᱤᱧ ᱪᱟᱞᱟᱜᱼᱟ, ᱢᱮᱱᱠᱷᱟᱱ ᱩᱱᱤ ᱠᱩᱲᱤ ᱫᱚ ᱵᱟᱹᱧ ᱵᱟᱹᱜᱤᱭᱟᱭᱟ᱾" ᱱᱚᱜᱼᱚ ᱱᱚᱝᱠᱟ ᱠᱚ, ᱚᱱᱟ ᱫᱚ ᱰᱟᱭᱞᱚᱜ ᱠᱚᱨᱮ, ᱯᱷᱤᱞᱢ ᱠᱚᱨᱮ, ᱚᱱᱟ ᱠᱚᱨᱮ ᱜᱮ ᱥᱚᱵᱷᱟᱭ ᱧᱟᱢᱟᱭ, ᱢᱮᱱᱠᱷᱟᱱ ᱨᱤᱭᱮᱞ ᱞᱟᱭᱤᱯᱷ ᱨᱮᱫᱚ ᱵᱟᱝᱟ᱾ ᱱᱤᱛᱚᱜ ᱡᱮᱞᱮᱢ ᱪᱟᱞᱟᱜᱼᱟ, ᱟᱢ ᱡᱩᱫᱤ ᱮᱠᱞᱟ ᱦᱚᱯᱚᱱ ᱠᱟᱱᱟᱢ, ᱚᱲᱟᱜ ᱨᱮ ᱡᱩᱫᱤ ᱟᱭᱳ ᱵᱟᱵᱟ ᱦᱟᱲᱟᱢ ᱵᱩᱰᱷᱤ ᱚᱱᱠᱟ ᱚᱵᱚᱥᱛᱟ ᱨᱮ ᱢᱮᱱᱟᱜ ᱠᱤᱱᱟ, ᱛᱚᱵᱮ ᱫᱚ ᱩᱱᱠᱤᱱᱮ ᱟᱹᱥᱩᱞ ᱠᱤᱱᱟᱭ ᱚᱠᱚᱭ? ᱩᱱᱠᱤᱱᱟᱜ ᱠᱟᱛᱷᱟᱭ ᱵᱩᱡᱷᱟᱹᱣ ᱚᱠᱚᱭ? ᱛᱟᱨ ᱢᱟᱱᱮ ᱟᱢ ᱡᱚᱱᱚᱢ ᱠᱟᱛᱮᱫ ᱩᱱᱠᱤᱱ ᱠᱤᱱ ᱵᱷᱩᱞ ᱠᱟᱜᱼᱟ ᱟᱹᱰᱤ ᱢᱟᱨᱟᱝ᱾ ᱟᱢ ᱫᱚ ᱩᱱᱠᱤᱱᱟᱜ ᱠᱟᱛᱷᱟ ᱦᱚᱸ ᱵᱟᱢ ᱩᱭᱦᱟᱹᱨ ᱞᱮᱜᱼᱟ, ᱟᱢ ᱥᱤᱫᱷᱟᱹ ᱡᱮᱞᱮᱢ ᱪᱟᱞᱟᱣᱮᱱᱟ᱾ ᱮᱠᱞᱟ ᱦᱚᱯᱚᱱ ᱦᱩᱭᱮᱱ, ᱵᱟᱨᱭᱟ ᱯᱮᱭᱟ ᱦᱚᱯᱚᱱ ᱦᱩᱭᱮᱱ, ᱟᱢᱟᱜ ᱦᱚᱸ ᱛᱚ ᱠᱚᱨᱛᱚᱵᱽᱵᱚ ᱢᱮᱱᱟᱜ ᱠᱟᱜᱼᱟ, ᱟᱢᱟᱜ ᱦᱚᱸ ᱰᱤᱭᱩᱴᱤ ᱢᱮᱱᱟᱜ ᱠᱟᱜᱼᱟ ᱟᱭᱳ ᱵᱟᱵᱟ ᱧᱮᱞ ᱵᱟᱠᱷᱨᱟ᱾ ᱛᱚ ᱟᱢ ᱫᱚ ᱵᱟᱝᱟ, ᱯᱷᱮᱢᱤᱞᱤ ᱥᱟᱞᱟᱜ ᱫᱚ ᱴᱟᱭᱤᱢ ᱵᱟᱝ ᱥᱯᱮᱱᱰ ᱠᱟᱛᱮᱫ ᱟᱢ ᱫᱚ ᱱᱤᱛᱚᱜ ᱡᱮᱞ ᱨᱮᱢ ᱛᱟᱦᱮᱱᱟ᱾ ᱟᱨ ᱪᱮᱫ ᱦᱟᱸᱜ ᱠᱳᱨᱴ ᱮ ᱯᱨᱩᱵᱷ ᱟᱭ, ᱯᱨᱩᱵᱷ ᱮᱱ ᱠᱷᱟᱱ ᱜᱮ ᱡᱩᱫᱤ ᱦᱟᱸᱜ ᱯᱟᱹᱥᱤᱢ ᱧᱟᱢᱟ, ᱯᱟᱹᱥᱤ ᱢᱮᱭᱟ ᱠᱚ᱾ ᱟᱨ ᱡᱩᱫᱤ ᱞᱟᱭᱤᱯᱷ ᱴᱟᱭᱤᱢ ᱡᱩᱫᱤ ᱟᱢ ᱥᱟᱹᱥᱛᱤᱢ ᱧᱟᱢᱟ, ᱛᱚᱵᱮ ᱫᱚ ᱦᱟᱸᱜ 14-15 ᱥᱟᱞᱮᱢ ᱛᱟᱦᱮᱱᱟ, ᱵᱟᱝ ᱞᱟᱹᱭᱚᱜᱚᱜᱼᱟ ᱚᱠᱟ ᱫᱚᱯᱷᱟ ᱞᱟᱜᱟᱜ ᱠᱟᱱᱟ ᱦᱟᱸᱜ᱾ ᱛᱚ ᱱᱚᱜᱼᱚᱭ ᱱᱚᱝᱠᱟ ᱠᱟᱛᱷᱟ, ᱟᱵᱚ ᱢᱤᱢᱤᱫ ᱰᱚᱸᱰᱮᱠᱟᱜ ᱵᱷᱩᱞ ᱠᱷᱟᱹᱛᱤᱨ ᱯᱩᱨᱟᱹ ᱥᱟᱨᱟ ᱡᱤᱵᱚᱱ ᱯᱚᱥᱪᱟᱛᱟᱯ ᱦᱩᱭᱩᱜ ᱠᱟᱱ ᱛᱟᱵᱚᱱᱟ᱾ ᱪᱮᱫ ᱠᱷᱟᱹᱛᱤᱨ ᱚᱱᱠᱟᱱ ᱵᱷᱩᱞ ᱵᱚᱱ ᱠᱟᱹᱢᱤᱭᱮᱫᱼᱟ? ᱮᱱᱮ ᱤᱱᱟᱹᱜ ᱴᱟᱭᱤᱢ ᱜᱮ ᱡᱩᱫᱤ ᱯᱚᱞᱚᱢ ᱠᱚᱜᱼᱟ, ᱡᱷᱚᱛᱚᱱᱟᱜ ᱴᱷᱤᱠ ᱠᱚᱜᱼᱟ᱾ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱱᱚᱣᱟ ᱜᱮ ᱤᱧ ᱫᱚ ᱥᱟᱨᱟ ᱜᱷᱟᱹᱲᱤᱧ ᱞᱟᱹᱭᱮᱜᱼᱟ᱾ ᱟᱢ ᱡᱟᱦᱟᱸᱭ ᱫᱩᱞᱟᱹᱲ ᱠᱮᱫ ᱢᱮᱭᱟᱭ, ᱩᱱᱟᱹᱜ ᱮ ᱠᱩᱥᱤᱭᱟᱜ ᱢᱮᱭᱟ, ᱢᱩᱪᱟᱹᱫ ᱨᱮ ᱟᱢ ᱚᱱᱠᱟᱱ ᱰᱟᱦᱟᱨᱮᱢ ᱟᱯᱱᱟᱨ ᱠᱮᱜᱼᱟ, ᱩᱱᱤᱢ ᱜᱚᱡ ᱠᱮᱫᱮᱭᱟ᱾ ᱩᱱᱤᱭᱟᱜ ᱵᱷᱩᱞ ᱪᱮᱫ ᱛᱟᱦᱮᱸ ᱠᱟᱱᱟ? ᱤᱱᱟᱹ ᱛᱮᱫ ᱞᱟᱹᱭ ᱢᱮ, ᱩᱱᱤᱭᱟᱜ ᱵᱷᱩᱞ ᱪᱮᱫ ᱛᱟᱦᱮᱸ ᱠᱟᱱᱟ? ᱟᱢᱮ ᱫᱩᱞᱟᱹᱲ ᱞᱮᱫ ᱢᱮᱭᱟ, ᱚᱱᱮ ᱚᱱᱟ ᱜᱮ ᱵᱷᱩᱞ ᱫᱚ᱾ ᱟᱢ ᱡᱮᱢ ᱞᱟᱹᱭᱮᱜᱼᱟ ᱵᱨᱮᱠᱚᱯ ᱮᱜᱼᱟᱭ, ᱵᱨᱮᱠᱚᱯ ᱫᱚ ᱵᱷᱩᱞ ᱫᱚ ᱵᱟᱝ ᱠᱟᱱᱟ᱾ ᱵᱨᱮᱠᱚᱯ ᱫᱚ ᱵᱷᱩᱞ ᱫᱚ ᱵᱟᱝ ᱠᱟᱱᱟ, ᱥᱮ ᱚᱠᱚᱭ ᱥᱟᱞᱟᱜ ᱮ ᱨᱚᱯᱚᱲ ᱠᱟᱱᱟ ᱚᱱᱟ ᱦᱚᱸ ᱵᱷᱩᱞ ᱫᱚ ᱵᱟᱝ ᱠᱟᱱᱟ᱾ ᱵᱷᱩᱞ ᱫᱚ ᱦᱩᱭᱩᱜ ᱠᱟᱱᱟ ᱟᱢᱮ ᱫᱩᱞᱟᱹᱲ ᱞᱮᱫ ᱢᱮ᱾ ᱩᱱᱤ ᱡᱩᱫᱤ ᱟᱢ ᱵᱟᱝ ᱫᱩᱞᱟᱹᱲ ᱠᱟᱛᱮᱫ ᱮᱴᱟᱜ ᱜᱤᱡ ᱥᱟᱞᱟᱜ ᱮ ᱨᱚᱯᱚᱲ ᱠᱚᱜᱼᱟᱭ, ᱛᱚᱵᱮ ᱫᱚ ᱴᱷᱤᱠ ᱠᱚᱜ ᱜᱮᱭᱟ᱾ ᱪᱮᱫᱟᱜ ᱥᱮ ᱟᱢ ᱞᱮᱠᱟ ᱫᱚ ᱡᱷᱚᱛᱚ ᱦᱚᱲ ᱫᱚ ᱟᱞᱚᱢ ᱢᱚᱱᱮ ᱠᱚᱣᱟ᱾ ᱟᱢ ᱜᱮᱥᱮ ᱢᱚᱰᱚᱨᱟᱨ ᱠᱟᱱᱟᱢ, ᱟᱨ ᱢᱤᱫ ᱦᱚᱲ ᱡᱮ ᱚᱠᱚᱭ ᱡᱩᱫᱤ ᱟᱡᱤᱡ ᱫᱩᱞᱟᱹᱲ ᱜᱟᱛᱮ ᱦᱩᱭ ᱠᱚᱜᱼᱟᱭ ᱦᱩᱱᱟᱹᱝ, ᱩᱱᱤ ᱫᱚ ᱵᱟᱭ ᱢᱚᱰᱚᱨ ᱠᱮᱭᱟ᱾ ᱡᱷᱚᱛᱚ ᱦᱚᱲ ᱫᱚ ᱵᱟᱵᱚᱱ ᱥᱚᱢᱟᱱᱟ᱾ 10 ᱞᱳᱠ ᱵᱚᱱ ᱱᱚᱰᱮ ᱵᱚᱱ ᱛᱤᱸᱜᱩ ᱜᱚᱫ ᱠᱟᱜᱼᱟ, 10 ᱞᱳᱠ ᱜᱮ ᱪᱷᱩᱨᱤ ᱵᱚᱱ ᱮᱢᱟ ᱠᱚᱣᱟ ᱟᱨ ᱵᱚᱱ ᱢᱮᱛᱟ ᱠᱚᱣᱟ, "ᱩᱱᱤ ᱩᱱᱤ ᱦᱚᱲ ᱜᱚᱡᱮ ᱯᱮ", ᱵᱟᱠᱚ ᱜᱚᱡᱮᱭᱟ ᱡᱷᱚᱛᱚ ᱦᱚᱲ ᱫᱚ᱾ ᱚᱠᱚᱭ ᱛᱟᱨ ᱦᱟᱸᱜ ᱮ ᱜᱚᱡᱮ? ᱚᱱᱮ ᱚᱱᱠᱟ ᱠᱟᱛᱷᱟ᱾ ᱡᱷᱚᱛᱚ ᱦᱚᱲᱟᱜ ᱢᱟᱭᱤᱱᱰ ᱫᱚ ᱵᱟᱝ ᱥᱚᱢᱟᱱᱟ᱾ ᱟᱢᱮᱢ ᱨᱟᱹᱜᱤᱭᱮᱱᱟ, ᱟᱢᱮᱢ ᱜᱚᱡ ᱥᱟᱱᱟ ᱠᱮᱫ ᱢᱮᱭᱟ, ᱜᱚᱡ ᱠᱮᱫᱮᱭᱟᱢ, ᱟᱢ ᱡᱮᱞ ᱪᱟᱞᱟᱜ ᱥᱟᱱᱟᱭᱮᱫ ᱢᱮᱭᱟ, ᱪᱟᱞᱟᱜ ᱟᱢ, ᱯᱟᱹᱥᱤ ᱥᱟᱱᱟᱭᱮᱫ ᱢᱮᱭᱟ, ᱯᱟᱹᱥᱤᱜᱼᱟ᱾ ᱚᱱᱟ ᱫᱚ ᱛᱟᱭᱚᱢ ᱵᱤᱫᱟᱹᱞ ᱵᱤᱪᱟᱹᱨ ᱨᱮᱠᱚ ᱞᱟᱹᱭᱟ᱾ ᱚᱱᱟ ᱠᱷᱟᱹᱛᱤᱨ ᱱᱤᱛᱚᱜ ᱥᱟᱱᱟᱢ ᱠᱚᱲᱟ ᱠᱩᱲᱤ ᱠᱚ, ᱡᱩᱣᱟᱹᱱ ᱠᱚᱲᱟ ᱠᱩᱲᱤ ᱠᱚ, ᱢᱤᱫ ᱠᱟᱛᱷᱟᱧ ᱞᱟᱹᱭᱟᱯᱮ ᱛᱟᱵᱚᱱᱟ, ᱱᱟᱥᱮᱱᱟᱜ ᱱᱚᱣᱟ ᱠᱟᱹᱴᱤᱡ ᱩᱭᱦᱟᱹᱨ ᱛᱟᱵᱚᱱ ᱯᱮ᱾ ᱡᱟᱦᱟᱸᱭ ᱠᱚ ᱡᱩᱫᱤ ᱥᱩᱠ ᱵᱟᱝ ᱯᱮ ᱵᱩᱡᱷᱟᱹᱣᱮᱫᱼᱟ, ᱟᱯᱟᱱ ᱟᱹᱯᱤᱱ ᱵᱷᱤᱛᱤᱨ ᱨᱮ ᱫᱩᱞᱟᱹᱲᱮᱜᱼᱟ ᱯᱮ, ᱥᱟᱹᱜᱟᱹᱭ ᱯᱮ ᱡᱚᱲᱟᱣ ᱠᱟᱜᱼᱟ, ᱥᱩᱠ ᱵᱟᱝ ᱯᱮ ᱵᱩᱡᱷᱟᱹᱣᱮᱫᱼᱟ, ᱵᱟᱝᱟ ᱱᱚᱣᱟ ᱨᱤᱞᱮᱥᱚᱱ ᱵᱟᱝ ᱛᱤᱥᱴᱟᱜᱼᱟ, ᱴᱷᱤᱠ ᱜᱮᱭᱟ, ᱢᱤᱭᱩᱪᱩᱣᱟᱞ ᱛᱮ ᱵᱨᱮᱠᱚᱯ ᱯᱮ, ᱢᱤᱭᱩᱪᱩᱣᱟᱞ ᱨᱚᱯᱚᱲ ᱟᱛᱮᱫ ᱵᱨᱮᱠᱚᱯ ᱯᱮ, ᱵᱷᱟᱹᱜᱤ ᱵᱷᱟᱹᱜᱤ ᱛᱮ ᱵᱨᱮᱠᱚᱯ ᱯᱮ᱾ ᱮᱱᱛᱮ ᱨᱮᱦᱚᱸ ᱚᱱᱟ ᱢᱚᱰᱚᱨ ᱯᱷᱚᱰᱚᱨ ᱥᱮᱱ ᱫᱚ ᱟᱞᱚ ᱯᱮ ᱪᱟᱞᱟᱜᱼᱟ, ᱯᱩᱨᱟᱹ ᱞᱟᱭᱤᱯᱷ ᱥᱯᱚᱭᱮᱞᱚᱜ ᱛᱟᱯᱮᱭᱟ, ᱥᱤᱫᱷᱟᱹᱧ ᱞᱟᱹᱭ ᱩᱛᱟᱹᱨᱮᱜᱼᱟ᱾ ᱢᱤᱭᱩᱪᱩᱣᱟᱞ ᱠᱟᱛᱮᱫ ᱵᱨᱮᱠᱚᱯ ᱯᱮ᱾ ᱟᱯᱮ ᱯᱮ ᱵᱷᱟᱹᱵᱤᱜᱼᱟ ᱯᱷᱮᱨᱟᱨᱚᱜ ᱟᱹᱧ, ᱵᱟᱠᱚ ᱞᱟᱹᱭᱟ, ᱢᱟᱱᱮ ᱯᱩᱞᱤᱥᱟᱜ ᱛᱤ ᱫᱚ ᱟᱹᱰᱤ ᱡᱷᱟᱹᱞ ᱜᱮᱭᱟ, ᱩᱱᱤ ᱫᱚ ᱡᱟᱦᱟᱸ ᱠᱷᱚᱡ ᱜᱮᱭ ᱥᱟᱵ ᱚᱰᱚᱠ ᱢᱮᱭᱟᱭ᱾ ᱟᱹᱭᱤᱱ ᱠᱷᱚᱱ ᱫᱚ ᱵᱟᱢ ᱯᱩᱪᱩᱡ ᱫᱟᱲᱮᱭᱟᱜᱼᱟ, ᱟᱹᱭᱤᱱ ᱠᱟᱹᱱᱩᱱ ᱡᱟᱦᱟᱸ ᱢᱮᱱᱟᱜ ᱠᱟᱜᱼᱟ᱾ ᱛᱚ ᱚᱱᱟ ᱠᱷᱟᱹᱛᱤᱨ ᱩᱠᱩ ᱥᱤᱥᱴᱮᱢ ᱫᱚ ᱦᱤᱲᱤᱧ ᱠᱟᱜ ᱯᱮ, ᱯᱷᱮᱨᱟᱨ ᱥᱤᱥᱴᱮᱢ ᱦᱚᱸ ᱦᱤᱲᱤᱧ ᱠᱟᱜ ᱯᱮ᱾ ᱡᱩᱫᱤ ᱯᱮ ᱠᱨᱟᱭᱤᱢ ᱠᱟᱜᱼᱟ, ᱛᱚᱵᱮ ᱫᱚᱯᱮ ᱥᱟᱵ ᱦᱚᱪᱚᱜ ᱜᱮᱭᱟ᱾ ᱚᱱᱟ ᱠᱷᱟᱹᱛᱤᱨ ᱢᱤᱭᱩᱪᱩᱣᱟᱞ ᱛᱮ ᱵᱨᱮᱠᱚᱯ ᱯᱮ, ᱵᱷᱟᱹᱜᱤᱜᱼᱟ᱾ ᱟᱯᱮ ᱵᱷᱤᱛᱤᱨ ᱨᱮ ᱨᱚᱯᱚᱲ ᱠᱟᱛᱮᱫ, ᱵᱟᱝᱟ ᱟᱞᱟᱝᱟᱜ ᱢᱮᱱᱴᱟᱞᱤᱴᱤ ᱠᱚᱱᱰᱤᱥᱚᱱ ᱴᱷᱤᱠ ᱵᱟᱹᱱᱩᱜᱼᱟ, ᱟᱨ ᱵᱟᱝ ᱟᱞᱟᱝ ᱵᱷᱤᱛᱤᱨ ᱨᱮ ᱨᱚᱯᱚᱲ ᱜᱟᱞᱢᱟᱨᱟᱣ ᱴᱷᱤᱠ ᱵᱟᱭ ᱪᱟᱞᱟᱜ ᱠᱟᱱᱟ, ᱚᱱᱟ ᱠᱷᱟᱹᱛᱤᱨ ᱟᱞᱟᱝ ᱫᱚ ᱵᱨᱮᱠᱚᱯ ᱜᱮ ᱱᱟᱯᱟᱭᱚᱜᱼᱟ᱾ ᱵᱮᱥ ᱵᱮᱥ ᱛᱮ ᱵᱨᱮᱠᱚᱯ ᱯᱮ, ᱟᱢ ᱟᱢᱟᱜ ᱞᱟᱭᱤᱯᱷ ᱵᱟᱧᱪᱟᱜ ᱢᱮ, ᱱᱟᱹᱭ ᱦᱚᱸ ᱱᱟᱹᱭᱟᱜ ᱞᱟᱭᱤᱯᱷ ᱵᱟᱧᱪᱟᱜ᱾ ᱟᱯᱮ ᱯᱮ ᱵᱷᱟᱹᱵᱤᱭᱟ, ᱵᱟᱝᱟ ᱱᱩᱭ ᱞᱮᱠᱟᱱ ᱠᱩᱲᱤ ᱫᱚ ᱟᱫᱚ ᱵᱟᱹᱧ ᱧᱟᱢ ᱫᱟᱲᱮᱭᱟᱜᱼᱟ, ᱧᱟᱢᱚᱜ ᱟᱠᱚ, ᱚᱞ ᱠᱟᱛᱮ ᱤᱧ ᱮᱢᱚᱜᱼᱟ ᱠᱳᱨᱴ ᱯᱮᱯᱟᱨ ᱨᱮ, ᱧᱟᱢᱚᱜ ᱟᱠᱚ, ᱟᱨᱦᱚᱸ ᱵᱷᱟᱹᱜᱤ ᱠᱚ ᱧᱟᱢᱚᱜᱼᱟ᱾ ᱟᱨ ᱠᱩᱲᱤ ᱦᱚᱸ ᱩᱭᱦᱟᱹᱨ ᱫᱚᱦᱚ ᱠᱟᱜ ᱯᱮ, ᱱᱩᱭ ᱞᱮᱠᱟᱱ ᱠᱚᱲᱟ ᱫᱚ ᱟᱫᱚ ᱵᱟᱹᱧ ᱧᱟᱢ ᱫᱟᱲᱮᱭᱟᱜᱼᱟ, ᱧᱟᱢᱚᱜ ᱟᱠᱚ, ᱟᱹᱰᱤ ᱜᱟᱱ ᱠᱚ ᱧᱟᱢᱚᱜᱼᱟ᱾ ᱤᱧ ᱢᱟᱧ ᱞᱟᱹᱭ ᱠᱮᱜᱼᱟ, ᱚᱞ ᱠᱟᱛᱮ ᱤᱧ ᱮᱢᱟ ᱯᱮᱭᱟ᱾ ᱫᱩᱱᱤᱭᱟᱹ ᱫᱚ ᱦᱩᱰᱤᱧ ᱦᱩᱰᱤᱧ ᱫᱚ ᱵᱟᱝᱟ, ᱟᱹᱰᱤ ᱢᱟᱨᱟᱝ ᱫᱩᱱᱤᱭᱟᱹ ᱠᱟᱱᱟ, ᱚᱱᱟ ᱩᱭᱦᱟᱹᱨ ᱫᱚᱦᱚ ᱞᱟᱹᱠᱛᱤ᱾ ᱟᱨ ᱟᱵᱚ ᱠᱩᱲᱤ ᱦᱚᱯᱚᱱ ᱦᱟᱸᱜ ᱩᱱᱤᱢ ᱧᱮᱞ ᱠᱮᱫᱮᱭᱟ, ᱟᱫᱚ ᱦᱟᱸᱜ ᱵᱟᱹᱱᱩᱜ ᱠᱚᱣᱟ, ᱩᱱᱤ ᱠᱷᱚᱡ ᱟᱨᱦᱚᱸ ᱛᱤᱱᱟᱹᱜ ᱪᱚᱨᱚᱠ ᱠᱚ᱾ ᱚᱱᱠᱟ ᱠᱷᱟᱱ ᱫᱚ ᱱᱩᱠᱩ ᱡᱮ ᱦᱤᱨᱳᱭᱤᱱ ᱠᱚ ᱵᱮᱱᱟᱜ ᱠᱟᱱᱟ ᱡᱟᱦᱟᱸ ᱛᱤᱱᱟᱹᱜ, ᱥᱮ ᱢᱤᱫ ᱦᱚᱲ ᱜᱮ ᱦᱤᱨᱳᱭᱤᱱ ᱠᱚᱜᱼᱟᱭ, ᱩᱱᱟᱹᱜ ᱰᱷᱮᱨ ᱫᱚ ᱪᱤᱠᱟᱹ ᱛᱮᱠᱚ ᱦᱤᱨᱳᱭᱤᱱᱚᱜ ᱠᱟᱱᱟ? ᱢᱮᱱᱫᱚ ᱪᱚᱨᱚᱠ ᱠᱩᱲᱤ ᱠᱚ ᱯᱮᱨᱮᱡ ᱟᱠᱟᱱᱟ᱾ ᱦᱤᱨᱳ ᱦᱚᱸ ᱟᱹᱰᱤ ᱜᱟᱱ ᱪᱮᱫᱟᱜ ᱠᱚ ᱦᱤᱨᱳᱜ ᱠᱟᱱᱟ? ᱪᱚᱨᱚᱠ ᱠᱚᱲᱟ ᱠᱚ ᱯᱮᱨᱮᱡ ᱟᱠᱟᱱᱟ᱾ ᱛᱚ ᱟᱹᱰᱤ ᱜᱟᱱ ᱦᱮᱱᱟᱜ ᱠᱚᱣᱟ, ᱟᱵᱚ ᱫᱟᱬᱟ ᱞᱮᱠᱷᱟᱱ ᱜᱮᱠᱚ ᱧᱟᱢᱚᱜᱼᱟ᱾ ᱵᱟᱵᱚᱱ ᱚᱰᱚᱠ ᱟᱠᱟᱱᱟ, ᱵᱟᱵᱚᱱ ᱧᱮᱞ ᱠᱟᱜ ᱠᱚᱣᱟ, ᱚᱱᱟ ᱠᱷᱟᱹᱛᱤᱨ ᱩᱱᱤ ᱜᱮᱵᱚᱱ ᱠᱩᱥᱤ ᱠᱟᱣᱫᱮᱭᱟ, ᱩᱱᱤ ᱜᱮ ᱡᱷᱚᱛᱚᱱᱟᱜ᱾ ᱢᱟᱱᱮ ᱛᱤᱱ ᱵᱷᱳᱨ ᱠᱩᱥᱤ, ᱛᱤᱱ ᱵᱷᱳᱨ ᱵᱟᱯᱞᱟ ᱯᱷᱟᱯᱞᱟ ᱡᱷᱚᱛᱚᱱᱟᱜ ᱡᱩᱫᱤ ᱴᱷᱤᱠ ᱴᱷᱟᱠ, ᱛᱚᱵᱮ ᱫᱚ ᱳᱠᱮ ᱜᱮᱭᱟ, ᱵᱮᱥ ᱵᱮᱥ ᱛᱮ ᱵᱟᱯᱞᱟᱜ ᱯᱮ, ᱥᱩᱞᱩᱠ ᱥᱟᱹᱜᱟᱹᱭ ᱡᱚᱲᱟᱣ ᱠᱟᱛᱮᱫ ᱥᱩᱠ ᱛᱮ ᱥᱚᱝᱥᱟᱨ ᱯᱮ᱾ ᱟᱨ ᱡᱩᱫᱤ ᱵᱟᱝ ᱢᱮᱥᱟᱜ ᱠᱟᱱ ᱛᱟᱯᱮᱭᱟ ᱢᱚᱱᱮ, ᱛᱚᱵᱮ ᱫᱚ ᱨᱚᱯᱚᱲ ᱢᱤᱫ ᱟᱛᱮᱫ ᱵᱨᱮᱠᱚᱯ ᱯᱮ ᱵᱷᱟᱹᱜᱤ ᱵᱷᱟᱹᱜᱤ ᱛᱮ᱾ ᱟᱫᱚ ᱢᱚᱰᱚᱨ ᱯᱷᱚᱰᱚᱨ ᱥᱮᱱ ᱫᱚ ᱟᱞᱚᱯᱮ ᱪᱟᱞᱟᱜᱼᱟ᱾ ᱤᱧᱟᱹᱜ ᱞᱟᱹᱭ ᱫᱚ ᱚᱱᱟ, ᱢᱚᱰᱚᱨ ᱯᱷᱚᱰᱚᱨ ᱥᱮᱱ ᱫᱚ ᱟᱞᱚᱯᱮ ᱪᱟᱞᱟᱜᱼᱟ᱾ ᱟᱨ ᱢᱚᱰᱚᱨ ᱞᱮᱠᱷᱟᱱ ᱫᱚ ᱥᱤᱫᱷᱟᱹ ᱟᱯᱮᱭᱟᱜ ᱡᱟᱭᱜᱟ ᱢᱟ ᱦᱟᱱᱮ ᱯᱩᱞᱤᱥ ᱥᱴᱮᱥᱚᱱ, ᱦᱟᱸᱰᱮ ᱡᱮᱞ ᱨᱮᱯᱮ ᱛᱟᱦᱮᱱᱟ, ᱯᱩᱨᱟᱹ ᱡᱮᱞ ᱨᱮᱯᱮ ᱛᱟᱦᱮᱱᱟ ᱞᱟᱭᱤᱯᱷ ᱴᱟᱭᱤᱢ ᱫᱷᱟᱹᱵᱤᱡ, ᱟᱨ ᱵᱟᱠᱷᱟᱡ ᱢᱟ ᱯᱟᱹᱥᱤ ᱢᱮᱱᱟᱜ ᱟᱠᱟᱫ᱾ ᱱᱚᱜᱼᱚᱭ ᱱᱚᱣᱟ ᱠᱟᱛᱷᱟ ᱜᱮ ᱥᱟᱹᱨᱤᱜᱮ, ᱱᱚᱣᱟ ᱜᱩᱡᱩᱜ ᱢᱟᱲᱟᱝ ᱨᱮ ᱟᱭᱳᱼᱵᱟᱵᱟ ᱠᱟᱛᱷᱟ ᱩᱭᱦᱟᱹᱨ ᱯᱮ, ᱟᱨ ᱡᱟᱦᱟᱸᱭ ᱯᱮ ᱜᱚᱡᱮᱫ ᱠᱚᱣᱟ, ᱢᱚᱰᱚᱨᱟᱨ, ᱩᱱᱤ ᱦᱚᱸ ᱟᱭᱳᱼᱵᱟᱵᱟ ᱠᱟᱛᱷᱟ ᱩᱭᱦᱟᱹᱨ ᱢᱮ᱾ ᱟᱢ ᱡᱩᱫᱤᱢ ᱩᱭᱦᱟᱹᱨ ᱠᱮᱭᱟ, ᱩᱱᱤ ᱡᱟᱦᱟᱸᱭᱤᱧ ᱜᱚᱡᱮ ᱠᱟᱱᱟ, ᱩᱱᱤ ᱟᱭᱳᱼᱵᱟᱵᱟ ᱚᱠᱟ ᱞᱮᱠᱟ ᱯᱚᱨᱤᱥᱛᱷᱤᱛᱤ ᱨᱮᱠᱚ ᱛᱟᱦᱮᱱᱟ ᱱᱩᱭ ᱜᱚᱡ ᱯᱚᱨᱮ, ᱚᱱᱟ ᱡᱩᱫᱤᱢ ᱩᱭᱦᱟᱹᱨ ᱧᱟᱢ ᱠᱮᱭᱟ, ᱵᱟᱢ ᱜᱚᱡ ᱠᱮᱭᱟ᱾ ᱟᱨ ᱡᱩᱫᱤ ᱟᱢᱟᱜ ᱠᱟᱛᱷᱟ ᱦᱚᱸᱢ ᱩᱭᱦᱟᱹᱨ ᱠᱮᱭᱟ, ᱤᱧ ᱱᱩᱭᱤᱧ ᱜᱚᱡ ᱠᱮᱫᱮ ᱯᱚᱨᱮ ᱤᱧ ᱡᱚᱠᱷᱚᱱ ᱡᱮᱞ ᱠᱚ ᱤᱫᱤᱧᱟ, ᱟᱞᱮᱨᱮᱱ ᱯᱷᱮᱢᱤᱞᱤᱭᱟᱜ ᱚᱵᱚᱥᱛᱟ ᱪᱮᱫ ᱦᱩᱭᱩᱜᱼᱟ, ᱛᱚᱵᱮ ᱫᱚ ᱵᱟᱢ ᱜᱚᱡ ᱠᱮᱭᱟ᱾ ᱟᱭᱳᱼᱵᱟᱵᱟ ᱠᱟᱛᱷᱟ ᱜᱮᱯᱮ ᱦᱤᱲᱤᱧᱮᱫᱼᱟ, ᱟᱭᱳᱼᱵᱟᱵᱟ ᱢᱟᱯᱮ ᱥᱟᱭᱤᱰᱮᱫ ᱠᱚᱣᱟ, ᱩᱱᱠᱩᱣᱟᱜ ᱠᱟᱛᱷᱟ ᱠᱟᱹᱴᱤᱡ ᱩᱭᱦᱟᱹᱨ ᱛᱤᱭᱳᱜ ᱯᱮ᱾ ᱡᱟᱦᱟᱱᱟᱜ ᱵᱟᱹᱲᱤᱡ ᱠᱟᱹᱢᱤ ᱢᱟᱲᱟᱝ ᱨᱮ ᱥᱤᱫᱷᱟᱹ ᱯᱮ ᱴᱷᱤᱠᱚᱜᱼᱟ, ᱩᱱᱠᱩᱣᱟᱜ ᱟᱥᱤᱨᱵᱟᱫᱽ ᱟᱯᱮᱭᱟᱜ ᱪᱮᱛᱟᱱ ᱨᱮ ᱢᱮᱱᱟᱜ ᱠᱟᱜᱼᱟ᱾ ᱢᱮᱱᱠᱷᱟᱱ ᱩᱱᱠᱩᱣᱟᱜ ᱠᱟᱛᱷᱟ ᱜᱮ ᱵᱟᱯᱮ ᱩᱭᱦᱟᱹᱨᱟ, ᱟᱫᱚ ᱪᱤᱠᱟᱹ ᱜᱟᱱᱚᱜᱼᱟ? ᱟᱭᱳᱼᱵᱟᱵᱟ ᱟᱥᱤᱨᱵᱟᱫᱽ ᱡᱟᱦᱟᱸᱭ ᱪᱮᱛᱟᱱ ᱨᱮ ᱢᱮᱱᱟᱜᱼᱟ ᱥᱮ, ᱩᱱᱤ ᱦᱚᱲ ᱫᱚ ᱪᱮᱛᱟᱱ ᱥᱮᱱ ᱜᱮᱭ ᱪᱟᱞᱟᱜᱼᱟᱭ᱾ ᱪᱮᱛᱟᱱ ᱥᱮᱱ ᱢᱮᱱ ᱫᱚ ᱩᱱᱤ ᱫᱚ ᱰᱮᱵᱷᱞᱚᱯᱟᱭ᱾ ᱤᱧ ᱫᱚ ᱥᱚᱨᱚᱜᱽᱯᱩᱨᱤ ᱠᱟᱛᱷᱟ ᱫᱚ ᱵᱟᱹᱧ ᱞᱟᱹᱭᱮᱜᱼᱟ, ᱰᱮᱵᱷᱞᱚᱯᱟᱭ᱾ ᱡᱟᱦᱟᱸ ᱞᱮᱠᱟ ᱯᱚᱡᱤᱥᱚᱱ ᱨᱮ ᱛᱟᱦᱮᱸ ᱠᱚᱜᱼᱟᱭ, ᱚᱸᱰᱮ ᱠᱷᱚᱡ ᱫᱚ ᱱᱤᱦᱟᱹᱛᱤ ᱩᱱᱱᱚᱛᱤᱭᱟᱭ ᱢᱤᱫ ᱫᱤᱱ ᱦᱤᱞᱳᱜ᱾ ᱚᱱᱮ ᱵᱟᱠᱚ ᱞᱟᱹᱭ ᱠᱟᱜᱼᱟ, ᱫᱮᱥ ᱫᱟᱬᱟᱭ ᱢᱮ ᱵᱚᱭᱦᱟ, ᱵᱤᱫᱮᱥ ᱫᱟᱬᱟᱭ ᱢᱮ, ᱡᱟᱱᱟᱢ ᱫᱤᱥᱚᱢ ᱫᱚ ᱟᱞᱚᱢ ᱦᱤᱲᱤᱧᱟ, ᱡᱟᱱᱟᱢ ᱜᱚᱜᱚ ᱵᱟᱵᱟ ᱦᱚᱸ ᱟᱞᱚᱢ ᱦᱤᱲᱤᱧ ᱠᱤᱱᱟ, ᱡᱟᱱᱟᱢ ᱟᱲᱟᱝ ᱛᱮ ᱨᱚᱲ ᱦᱚᱸ ᱵᱚᱭᱦᱟ ᱟᱞᱚᱢ ᱦᱤᱲᱤᱧᱟ᱾ ᱡᱟᱱᱟᱢ ᱜᱚᱜᱚ ᱵᱟᱵᱟ, ᱟᱭᱳ ᱵᱟᱵᱟ ᱠᱟᱛᱷᱟ ᱫᱚ ᱱᱚᱣᱟ ᱠᱷᱟᱹᱛᱤᱨᱤᱧ ᱞᱟᱹᱭᱮᱜᱼᱟ, ᱡᱟᱱᱟᱢ ᱟᱭᱳ ᱵᱟᱵᱟ ᱠᱷᱚᱡ ᱢᱟᱨᱟᱝ ᱵᱚᱸᱜᱟ, ᱟᱢ ᱡᱟᱦᱟᱸᱭ ᱵᱚᱸᱜᱟ ᱜᱮ ᱫᱷᱮᱭᱟᱱᱮ ᱢᱮᱥᱮ, ᱡᱚᱦᱟᱨᱟᱭ ᱢᱮᱥᱮ, ᱱᱮᱦᱚᱨᱟᱭ ᱢᱮᱥᱮ, ᱡᱷᱚᱛᱚ ᱵᱚᱸᱜᱟ ᱠᱷᱚᱡ ᱢᱟᱨᱟᱝ ᱵᱚᱸᱜᱟ ᱫᱚ ᱟᱭᱳ ᱵᱟᱵᱟ ᱜᱮ, ᱡᱟᱦᱟᱸᱭ ᱠᱤᱱ ᱡᱟᱱᱟᱢ ᱠᱟᱜ ᱢᱮᱭᱟ᱾ ᱟᱭᱳ ᱵᱟᱵᱟ ᱛᱟᱹᱠᱤᱱ ᱠᱤᱱ ᱡᱟᱱᱟᱢ ᱠᱮᱫ ᱢᱮᱭᱟ, ᱤᱱᱟᱹ ᱯᱚᱨᱮ ᱥᱮ ᱫᱷᱟᱹᱨᱛᱤ ᱯᱩᱨᱤ ᱛᱮᱢ ᱦᱮᱡ ᱮᱱᱟ, ᱤᱱᱟᱹ ᱯᱚᱨᱮ ᱥᱮ ᱟᱵᱚ ᱫᱚᱵᱚᱱ ᱴᱷᱤᱠᱟᱹ ᱠᱮᱫ ᱠᱚᱣᱟ, ᱚᱦᱚ, ᱱᱩᱭ ᱫᱚ ᱱᱟᱹᱭ ᱵᱚᱸᱜᱟ, ᱱᱟᱹᱭ ᱫᱚ ᱱᱟᱹᱭ ᱵᱚᱸᱜᱟ᱾ ᱟᱨ ᱵᱟᱢ ᱡᱟᱱᱟᱢ ᱠᱚᱜ ᱠᱷᱟᱱ ᱫᱚ ᱵᱚᱸᱜᱟ ᱫᱚ ᱪᱤᱠᱟᱹᱢ ᱴᱷᱤᱠᱟᱹ ᱠᱮᱭᱟ? ᱟᱭᱳ ᱵᱟᱵᱟ ᱛᱟᱹᱠᱤᱱ ᱠᱤᱱ ᱡᱟᱱᱟᱢ ᱠᱮᱫ ᱢᱮ ᱛᱟᱭᱚᱢ ᱟᱢ ᱫᱚ ᱵᱚᱸᱜᱟ ᱵᱩᱨᱩᱣᱟᱜ ᱧᱩᱛᱩᱢ ᱠᱚᱫᱚᱢ ᱴᱷᱤᱠᱟᱹ ᱠᱮᱭᱟ᱾ ᱠᱟᱛᱷᱟ ᱫᱚ ᱦᱩᱭᱩᱜ ᱠᱟᱱᱟ ᱱᱚᱣᱟ ᱠᱷᱟᱹᱛᱤᱨ᱾ ᱚᱱᱟ ᱠᱷᱟᱹᱛᱤᱨ ᱢᱮᱫ ᱢᱟᱲᱟᱝ ᱨᱮᱫᱚ ᱟᱭᱳ ᱵᱟᱵᱟ ᱜᱮ ᱵᱚᱸᱜᱟ ᱫᱚ, ᱩᱱᱤ ᱜᱮ ᱡᱚᱢᱟᱜ ᱧᱩᱣᱟᱜ ᱜᱤᱫᱽᱨᱟᱹ ᱠᱷᱚᱱᱮ ᱮᱢᱟᱢ ᱠᱟᱱᱟᱭ, ᱵᱤᱱ ᱥᱣᱟᱨᱛᱷᱚ ᱛᱮ ᱩᱱᱤ ᱜᱮ ᱡᱚᱢᱟᱜ ᱧᱩᱣᱟᱜ ᱮ ᱟᱹᱜᱩᱣᱟᱢ ᱠᱟᱱᱟᱭ, ᱚᱠᱚᱭ ᱦᱚᱸ ᱵᱟᱝ ᱠᱩᱞᱤ ᱠᱟᱛᱮ᱾ ᱟᱢ ᱪᱮᱫ ᱮᱢ ᱤᱪᱪᱷᱟᱭᱮᱫᱼᱟ ᱚᱱᱟ ᱜᱮ ᱮᱢᱟᱢ ᱠᱟᱱᱟᱭ᱾ ᱢᱮᱱᱠᱷᱟᱱ ᱱᱚᱜᱼᱚᱭ ᱱᱚᱝᱠᱟ ᱵᱟᱹᱲᱤᱡ ᱰᱤᱥᱤᱥᱚᱱ ᱦᱟᱛᱟᱣ ᱢᱟᱲᱟᱝ ᱨᱮ ᱱᱟᱥᱮᱱᱟᱜ ᱦᱚᱸ ᱩᱱᱠᱩᱣᱟᱜ ᱠᱟᱛᱷᱟ ᱫᱚ ᱵᱟᱝᱵᱚᱱ ᱩᱭᱦᱟᱹᱨᱟ᱾ ᱱᱚᱜᱼᱚᱭ ᱱᱚᱣᱟ ᱜᱮ ᱵᱟᱹᱲᱤᱡᱚᱜ ᱠᱟᱱᱟ᱾ ᱴᱷᱤᱠ ᱜᱮᱭᱟ, ᱛᱚᱵᱮ ᱥᱟᱱᱟᱢ ᱠᱚ ᱟᱫᱚ ᱵᱟᱹᱲᱛᱤ ᱠᱟᱛᱷᱟ ᱵᱟᱹᱧ ᱞᱟᱹᱭᱟ᱾ ᱡᱟᱦᱟᱸᱭ ᱵᱚᱭᱯᱷᱨᱮᱱᱰ ᱜᱟᱨᱞᱯᱷᱨᱮᱱᱰ ᱠᱚ ᱢᱮᱱᱟᱜ ᱯᱮ ᱛᱟᱵᱚᱱᱟ, ᱢᱤᱭᱩᱪᱩᱣᱟᱞ ᱛᱮ ᱵᱨᱮᱠᱚᱯ ᱯᱮ ᱡᱩᱫᱤ ᱵᱮᱥ ᱵᱟᱯᱮ ᱵᱩᱡᱷᱟᱹᱣᱮᱫᱼᱟ᱾ ᱟᱨ ᱡᱩᱫᱤ ᱴᱷᱤᱠ ᱴᱷᱟᱠ ᱜᱮ ᱢᱮᱱᱟᱜ ᱯᱮᱭᱟ, ᱛᱚᱵᱮ ᱫᱚ ᱵᱟᱯᱞᱟᱜ ᱯᱮ᱾ ᱚᱱᱠᱟ ᱜᱩᱡᱩᱜ ᱰᱟᱦᱟᱨ ᱠᱚ ᱟᱞᱚᱯᱮ ᱟᱯᱱᱟᱨᱟ ᱟᱨ ᱟᱞᱚᱯᱮ ᱜᱚᱡ ᱠᱚᱣᱟ᱾ ᱢᱟ ᱮᱱᱠᱷᱟᱱ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾